ᱩᱱᱩᱢᱚᱜ ᱠᱟᱹᱱᱟᱹᱧ, ᱢᱟᱱᱮ ᱟᱨ ᱢᱤᱫ ᱦᱚᱲ ᱤᱧ ᱥᱟᱞᱟᱜ ᱤᱧ ᱩᱱᱩᱢ ᱛᱟᱨᱟᱭᱮᱭᱟ᱾ ᱚᱱᱠᱟᱜᱮ ᱟᱡ ᱩᱱᱩᱢᱚᱜ ᱠᱟᱱ ᱠᱷᱟᱱ ᱤᱧ ᱦᱚᱸᱭ ᱩᱱᱩᱢ ᱛᱚᱨᱟ ᱠᱟᱹᱧ ᱠᱟᱱᱟ᱾ ᱤᱵᱷᱮᱱ ᱚᱱᱠᱟᱜᱮ ᱚᱠᱟ ᱠᱚᱨᱮ ᱟᱡ ᱨᱤᱯᱳᱨᱴᱤᱝ ᱵᱟᱠᱷᱨᱟᱭ ᱥᱮᱱᱚᱜ ᱠᱟᱱᱟ, ᱟᱡ ᱴᱷᱮᱱ ᱥᱩᱱᱩᱢ ᱫᱟᱹᱞ ᱞᱟᱹᱜᱤᱫ ᱯᱩᱭᱥᱟᱹ ᱵᱟᱹᱱᱩᱜᱼᱟ, ᱤᱧ ᱯᱷᱳᱱ ᱯᱮ ᱛᱮ ᱟᱡ ᱵᱷᱮᱡᱟ ᱠᱟᱛᱮᱫ ᱦᱚᱸ ᱥᱮᱱ ᱟᱠᱟᱱᱟ, ᱚᱱᱠᱟ ᱦᱚᱸ ᱦᱩᱭ ᱟᱠᱟᱱᱟ᱾ ᱛᱚ ᱩᱱᱤ ᱦᱚᱲ ᱱᱤᱛᱚᱜ ᱤᱧ ᱥᱴᱨᱟᱭᱤᱠ ᱮ ᱮᱢ ᱟᱠᱟᱫᱤᱧᱟ ᱟᱨ ᱤᱧᱟᱹᱜ ᱯᱷᱳᱱ ᱜᱮ ᱵᱟᱭ ᱨᱮᱥᱯᱚᱱᱥ ᱮᱜᱼᱟ᱾ ᱟᱹᱰᱤ ᱫᱩᱠ ᱥᱟᱛᱞᱟᱜ ᱞᱟᱹᱭ ᱦᱩᱭᱩᱜ ᱠᱟᱱᱟ, ᱤᱧ ᱦᱚᱸ 18ᱴᱤ ᱥᱴᱨᱟᱭᱤᱠ ᱤᱧ ᱧᱟᱢ ᱟᱠᱟᱫᱼᱟ, ᱚᱱᱟ ᱦᱚᱸ ᱢᱤᱫ ᱦᱚᱲ ᱴᱷᱮᱱ ᱠᱷᱚᱱ ᱜᱮ, ᱡᱟᱦᱟᱸᱭ ᱫᱚ ᱦᱩᱭᱩᱜ ᱠᱟᱱᱟ ᱵᱤᱨᱵᱟᱦᱟ ᱰᱤᱡᱤᱴᱟᱞ ᱱᱤᱭᱩᱡᱽ ᱥᱩᱵᱨᱚᱛ ᱠᱩᱢᱟᱨ ᱢᱩᱨᱢᱩ ᱴᱷᱮᱱ ᱠᱷᱚᱱ᱾ ᱚᱱᱠᱟ ᱢᱟ ᱤᱧ ᱴᱷᱮᱱ ᱟᱡᱟᱜ ᱵᱷᱤᱰᱤᱭᱳ ᱟᱯᱞᱳᱰ ᱠᱟᱛᱮᱫ ᱢᱮᱱᱟᱜᱼᱟ, ᱟᱨ ᱤᱧᱟᱹᱜ ᱜᱟᱱ ᱟᱭᱢᱟ ᱜᱟᱱ ᱵᱷᱤᱰᱤᱭᱳ, 8-10ᱴᱤ ᱵᱷᱤᱰᱤᱭᱳ ᱟᱡ ᱴᱷᱮᱱ ᱦᱚᱸ ᱟᱯᱞᱳᱰ ᱠᱟᱛᱮᱫ ᱢᱮᱱᱟᱜᱼᱟ᱾ ᱟᱨ ᱡᱚᱛᱚ ᱦᱚᱲ ᱜᱮᱯᱮ ᱧᱮᱞ ᱟᱠᱟᱫ, ᱟᱡᱟᱜ ᱪᱮᱱᱮᱞ ᱨᱮᱦᱚᱸ, ᱤᱧᱟᱹᱜ ᱪᱮᱱᱮᱞ ᱨᱮᱦᱚᱸ, ᱚᱠᱟ ᱴᱷᱟᱶ ᱨᱮ ᱢᱤᱫ ᱴᱷᱮᱱ ᱞᱤᱧ ᱥᱮᱴᱮᱨᱚᱜ ᱠᱟᱱ ᱠᱷᱟᱱ, ᱡᱮᱦᱮᱛᱩ ᱟᱵᱚᱣᱟᱜ ᱥᱳᱨᱥ ᱠᱚᱢ ᱜᱮᱭᱟ, ᱚᱱᱟ ᱠᱷᱟᱹᱛᱤᱨ ᱛᱮ ᱥᱟᱶᱛᱮ ᱠᱮᱢᱨᱟ ᱢᱮᱱ ᱪᱮ ᱵᱩᱢ ᱥᱟᱵ ᱞᱟᱹᱜᱤᱫ ᱦᱚᱲ ᱦᱚᱸ ᱵᱟᱵᱚ ᱤᱫᱤ ᱛᱚᱨᱟ ᱠᱟᱠᱚᱣᱟ᱾ ᱡᱩᱫᱤ ᱟᱞᱮ ᱟᱞᱮ ᱞᱮ ᱧᱟᱯᱟᱢ ᱮᱱ ᱠᱷᱟᱱ, ᱟᱞᱮ ᱵᱷᱤᱛᱨᱤ ᱨᱮ ᱚᱱᱟ ᱢᱤᱫᱴᱟᱝ ᱠᱚᱯᱟᱨᱮᱴ ᱛᱟᱦᱮᱸ ᱠᱟᱱ ᱛᱟᱦᱮᱸᱫ, ᱚᱠᱟ ᱨᱮᱫᱚ ᱤᱧ ᱠᱮᱢᱨᱟᱧ ᱥᱟᱵ ᱠᱷᱟᱱ ᱫᱚ ᱟᱡ ᱵᱩᱢ ᱥᱟᱵ ᱠᱟᱛᱮᱫ ᱜᱨᱟᱣᱩᱱᱰ ᱡᱤᱨᱳ ᱨᱤᱯᱳᱨᱴᱤᱝ ᱛᱟᱦᱮᱸᱫ ᱮ, ᱟᱨ ᱚᱠᱟ ᱨᱮᱫᱚ ᱤᱧ ᱵᱩᱢ ᱥᱟᱵ ᱠᱟᱛᱮᱫ ᱤᱧᱤᱧ ᱨᱤᱯᱳᱨᱴᱤᱝ ᱮᱫ ᱛᱟᱦᱮᱸᱫ ᱠᱷᱟᱱ ᱫᱚ ᱟᱡ ᱠᱮᱢᱨᱟᱭ ᱥᱟᱵᱮᱫ ᱛᱟᱦᱮᱸᱫ᱾ ᱚᱱᱠᱟᱛᱮ ᱤᱧᱟᱹᱜ ᱵᱷᱤᱰᱤᱭᱳ ᱟᱡ ᱴᱷᱮᱱ ᱦᱚᱸ ᱢᱮᱱᱟᱜᱼᱟ, ᱪᱮ ᱟᱡᱟᱜ ᱵᱷᱤᱰᱤᱭᱳ ᱤᱧ ᱴᱷᱮᱱ ᱦᱚᱸ ᱢᱮᱱᱟᱜᱼᱟ᱾ ᱟᱨ ᱤᱧᱟᱹᱜ ᱴᱚᱴᱷᱟ ᱨᱮ ᱤᱧ ᱡᱟᱦᱟᱱᱟᱜ ᱤᱧ ᱨᱤᱯᱳᱨᱴᱤᱝ ᱠᱷᱟᱱ ᱟᱡ ᱦᱚᱸᱧ ᱮᱢᱟᱭ ᱛᱟᱦᱮᱸᱫ, ᱟᱡ ᱦᱚᱸ ᱤᱧᱮ ᱮᱢᱟᱹᱧ ᱛᱟᱦᱮᱸᱫ᱾ ᱚᱱᱠᱟᱛᱮ ᱵᱟᱱᱟ ᱦᱚᱲᱟᱜ ᱵᱷᱤᱰᱤᱭᱳ ᱵᱟᱱᱟ ᱦᱚᱲ ᱴᱷᱮᱱ ᱜᱮ ᱢᱮᱱᱟᱜᱼᱟ᱾ ᱟᱢ ᱚᱠᱚᱭ ᱪᱮᱫ ᱮ ᱥᱴᱨᱟᱭᱤᱠ ᱮ ᱮᱢᱟᱫ ᱢᱮᱭᱟ, ᱚᱱᱟ ᱢᱮᱱᱛᱮ ᱤᱧ ᱟᱡ ᱥᱴᱨᱟᱭᱤᱠ ᱮ ᱮᱢ ᱟᱠᱟᱫᱤᱧᱟ᱾ ᱟᱨ ᱚᱱᱟ ᱤᱫᱤ ᱠᱟᱛᱮᱫ ᱤᱧ ᱟᱡ ᱥᱟᱞᱟᱜ ᱛᱮᱦᱮᱧ ᱥᱮᱛᱟᱜ ᱠᱷᱚᱱᱤᱧ ᱡᱳᱜᱟᱡᱳᱜᱮᱜᱼᱟ᱾ ᱱᱤᱛ ᱫᱷᱟᱹᱨᱤᱡ ᱛᱮ ᱯᱷᱳᱱ, ᱱᱚᱣᱟ ᱵᱷᱤᱰᱤᱭᱳ ᱨᱮᱠᱚᱨᱰᱤᱝ ᱢᱟᱲᱟᱝ ᱨᱮᱦᱚᱸᱧ ᱡᱳᱜᱟᱡᱳᱜᱽ ᱟᱠᱟᱫᱮᱭᱟ ᱯᱷᱳᱱ ᱛᱮ, ᱤᱧᱟᱹᱜ ᱯᱷᱳᱱ ᱵᱟᱭ ᱨᱤᱥᱤᱵᱷ ᱟᱠᱟᱫᱼᱟ᱾ ᱚᱠᱟᱨᱮ ᱪᱮᱫ ᱮᱢ ᱪᱤᱠᱟᱹᱭᱮᱱᱟ ᱪᱮᱫ ᱵᱟᱝᱟ, ᱚᱱᱟ ᱫᱚ ᱤᱧ ᱟᱢ ᱵᱟᱹᱧ ᱢᱮᱱ ᱫᱟᱲᱮᱭᱟᱢᱟ, ᱪᱮ ᱤᱧ ᱚᱱᱟ ᱤᱫᱤ ᱠᱟᱛᱮ ᱠᱚᱢᱮᱱᱴ ᱦᱚᱸ ᱵᱟᱹᱧ ᱠᱚᱢᱮᱱᱴ ᱟᱠᱟᱫᱼᱟ᱾ ᱟᱫᱚ ᱟᱢᱮᱢ ᱯᱟᱲᱟᱣᱮᱱᱟ ᱢᱮᱱᱛᱮ ᱤᱧ ᱦᱚᱸᱢ ᱯᱟᱲᱟᱣ ᱛᱚᱨᱟ ᱠᱟᱹᱧᱟ᱾ ᱩᱱᱤ ᱡᱟᱦᱟᱸ ᱞᱮᱠᱟ ᱠᱚ ᱢᱮᱱᱟ, ᱩᱱᱩᱢᱚᱜ ᱠᱟᱹᱱᱟᱹᱧ, ᱢᱟᱱᱮ ᱟᱨ ᱢᱤᱫ ᱦᱚᱲᱤᱧ ᱥᱟᱞᱟᱜ ᱤᱧ ᱩᱱᱩᱢ ᱛᱟᱨᱟᱭᱮᱭᱟ᱾ ᱚᱱᱠᱟᱜᱮ ᱟᱡ ᱩᱱᱩᱢᱚᱜ ᱠᱟᱱ ᱠᱷᱟᱱ ᱤᱧ ᱦᱚᱸᱭ ᱩᱱᱩᱢ ᱛᱚᱨᱟ ᱠᱟᱹᱧ ᱠᱟᱱᱟ᱾ ᱛᱚ ᱱᱚᱣᱟ ᱤᱫᱤ ᱠᱟᱛᱮ ᱟᱯᱮ ᱥᱟᱱᱟᱢ ᱧᱮᱧᱮᱞᱤᱭᱟᱹ ᱠᱚ ᱤᱧᱟᱹᱜ ᱡᱩᱫᱤ ᱠᱟᱹᱢᱤ ᱯᱮ ᱠᱩᱥᱤᱭᱟᱜ ᱠᱟᱱᱟ, ᱱᱚᱣᱟ ᱠᱟᱹᱢᱤ ᱢᱟ ᱡᱟᱹᱨᱤ ᱛᱟᱦᱮᱱ ᱜᱮᱭᱟ᱾ ᱛᱚ ᱤᱧᱟᱹᱜ ᱯᱷᱮᱥᱵᱩᱠ ᱯᱮᱡᱽ ᱢᱮᱱᱟᱜᱼᱟ, ᱯᱷᱮᱥᱵᱩᱠ ᱯᱮᱡᱽ ᱨᱮᱦᱚᱸ ᱤᱧ ᱯᱮ ᱯᱷᱚᱞᱳ ᱫᱟᱲᱮᱭᱟᱹᱧᱟ, ᱚᱸᱰᱮ ᱦᱚᱸ ᱠᱚᱱᱴᱤᱱᱤᱭᱩ ᱱᱤᱭᱩᱡᱽ ᱪᱟᱹᱞᱩᱜᱼᱟ᱾ ᱛᱚ ᱱᱚᱣᱟ ᱪᱮᱱᱮᱞ ᱨᱮ ᱛᱤᱱᱟᱹᱜ ᱫᱤᱱ ᱵᱷᱤᱰᱤᱭᱳ ᱟᱯᱞᱳᱰ ᱜᱟᱱᱚᱜᱼᱟ, ᱤᱱᱟᱹᱜ ᱫᱤᱱ ᱟᱯᱞᱳᱰ ᱪᱟᱹᱞᱩᱜᱼᱟ᱾ ᱡᱩᱫᱤ ᱵᱟᱝ ᱜᱟᱱᱚᱜᱼᱟ ᱠᱷᱟᱱ ᱫᱚ ᱮᱱᱠᱷᱟᱱ ᱱᱟᱣᱟ ᱪᱮᱱᱮᱞ ᱦᱤᱡᱩᱜᱼᱟ ᱱᱟᱦᱟᱜ, ᱚᱱᱟ ᱫᱚ ᱯᱷᱮᱥᱵᱩᱠ ᱯᱮᱡᱽ ᱨᱮ ᱟᱯᱮᱧ ᱞᱟᱹᱭ ᱟᱯᱮ, ᱱᱚᱣᱟ ᱪᱮᱱᱮᱞ ᱤᱭᱩᱴᱩᱵᱽ ᱨᱮ ᱦᱤᱡᱩᱜ ᱠᱟᱱᱟ ᱟᱹᱫᱤᱢ ᱱᱤᱭᱩᱡᱽ ᱧᱩᱛᱩᱢ ᱛᱮ ᱪᱮ ᱟᱨ ᱮᱴᱟᱜ ᱧᱩᱛᱩᱢ ᱛᱮ᱾ ᱚᱸᱰᱮ ᱚᱱᱟ ᱥᱮᱱ ᱠᱟᱛᱮ ᱚᱸᱰᱮ ᱯᱮ ᱧᱮᱞ ᱫᱟᱲᱮᱭᱟᱜᱼᱟ ᱵᱷᱤᱰᱤᱭᱳ, ᱪᱮ ᱢᱟᱲᱟᱝ ᱞᱮᱠᱟ ᱯᱮ ᱜᱚᱲᱚ ᱥᱚᱦᱚᱫ ᱫᱟᱲᱮᱭᱟᱹᱧᱟ ᱤᱧᱟᱹᱜ ᱠᱟᱹᱢᱤ ᱡᱩᱫᱤ ᱯᱮ ᱠᱩᱥᱤᱭᱟᱜ ᱠᱟᱱ ᱠᱷᱟᱱ᱾ ᱟᱨ ᱪᱮᱫ ᱤᱧ ᱢᱮᱱᱟ, ᱵᱮᱥᱛᱤ ᱢᱮᱱ ᱞᱟᱹᱜᱤᱫ ᱢᱚᱪᱟ ᱠᱷᱚᱱ ᱵᱷᱟᱥᱟ ᱵᱟᱭ ᱚᱰᱚᱠᱚᱜ ᱠᱟᱱᱟ᱾ ᱪᱮᱫ ᱵᱚ ᱞᱟᱹᱭᱟ, ᱛᱤᱥ ᱦᱚᱸ ᱵᱟᱝ ᱩᱭᱦᱟᱹᱨ ᱞᱮᱱ ᱛᱟᱦᱮᱸᱫ ᱱᱚᱝᱠᱟ ᱢᱤᱫ ᱫᱤᱱ ᱦᱩᱭᱩᱜᱼᱟ ᱢᱮᱱᱛᱮ᱾ ᱟᱹᱞᱤᱧ ᱵᱷᱤᱛᱨᱤ ᱨᱮ ᱪᱮᱫ ᱦᱚᱸ ᱱᱤᱛᱚᱜ ᱫᱷᱟᱹᱨᱤᱡ ᱢᱚᱛᱟᱱᱛᱚᱨ ᱫᱚ ᱵᱟᱹᱱᱩᱜᱼᱟ᱾ ᱤᱵᱷᱮᱱ ᱚᱱᱠᱟᱜᱮ ᱚᱠᱟ ᱠᱚᱨᱮ ᱟᱡ ᱨᱤᱯᱳᱨᱴᱤᱝ ᱵᱟᱠᱷᱨᱟᱭ ᱥᱮᱱᱚᱜ ᱠᱟᱱᱟ, ᱟᱡ ᱴᱷᱮᱱ ᱥᱩᱱᱩᱢ ᱫᱟᱹᱞ ᱞᱟᱹᱜᱤᱫ ᱯᱩᱭᱥᱟᱹ ᱵᱟᱹᱱᱩᱜᱼᱟ, ᱤᱧ ᱯᱷᱳᱱ ᱯᱮ ᱛᱮ ᱟᱡ ᱵᱷᱮᱡᱟ ᱠᱟᱛᱮᱫ ᱦᱚᱸ ᱥᱮᱱ ᱟᱠᱟᱱᱟ, ᱚᱱᱠᱟ ᱦᱚᱸ ᱦᱩᱭ ᱟᱠᱟᱱᱟ᱾ ᱛᱚ ᱩᱱᱤ ᱦᱚᱲ ᱱᱤᱛᱚᱜ ᱤᱧ ᱥᱴᱨᱟᱭᱤᱠ ᱮ ᱮᱢ ᱟᱠᱟᱫᱤᱧᱟ ᱟᱨ ᱤᱧᱟᱹᱜ ᱯᱷᱳᱱ ᱜᱮ ᱵᱟᱭ ᱨᱮᱥᱯᱚᱱᱥ ᱮᱜᱼᱟ᱾ ᱵᱟᱹᱠᱤ ᱟᱯᱮ ᱠᱚ ᱩᱭᱦᱟᱹᱨ ᱯᱮ ᱛᱟᱵᱚᱱ, ᱪᱮᱫ ᱦᱩᱭ ᱫᱟᱲᱮᱭᱟᱜᱼᱟ ᱱᱚᱣᱟ ᱤᱫᱤ ᱠᱟᱛᱮ, ᱠᱚᱢᱮᱱᱴ ᱠᱟᱛᱮ ᱯᱮ ᱞᱟᱹᱭᱟ᱾ ᱟᱨ ᱤᱧᱟᱹᱜ ᱠᱟᱹᱢᱤ ᱯᱮ ᱠᱩᱥᱤᱭᱟᱜ ᱠᱟᱱ ᱠᱷᱟᱱ, ᱱᱚᱰᱮ ᱪᱮᱫ ᱞᱮᱠᱟ ᱤᱭᱩᱴᱩᱵᱽ ᱨᱮ ᱫᱩᱞᱟᱹᱲ ᱯᱮ ᱮᱢᱟᱫᱤᱧ ᱛᱟᱦᱮᱸᱫ, ᱚᱱᱟ ᱫᱩᱞᱟᱹᱲ ᱜᱮ ᱯᱷᱮᱥᱵᱩᱠ ᱯᱮᱡᱽ ᱨᱮ ᱦᱚᱸ ᱤᱢᱟᱹᱧ ᱯᱮ᱾ ᱟᱨ ᱱᱚᱣᱟ ᱪᱮᱱᱮᱞ ᱡᱩᱫᱤ ᱵᱚᱱᱫ ᱩᱛᱟᱹᱨᱚᱜ ᱠᱷᱟᱱ, ᱫᱩᱥᱨᱟᱹ ᱪᱮᱱᱮᱞ ᱡᱟᱦᱟᱸᱧ ᱠᱷᱩᱞᱟᱹᱭᱟ, ᱚᱱᱟ ᱦᱚᱸ, ᱚᱸᱰᱮ ᱦᱚᱸ ᱚᱱᱟ ᱫᱩᱞᱟᱹᱲ ᱜᱮ ᱤᱢᱟᱹᱧ ᱯᱮ᱾ ᱥᱮᱭᱟᱨ ᱯᱮ, ᱥᱟᱵᱥᱠᱨᱟᱭᱤᱵ ᱯᱮ, ᱠᱚᱢᱮᱱᱴ ᱯᱮ᱾ ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟ᱾ ᱢᱟ ᱛᱚᱵᱮ ᱡᱚᱦᱟᱨ᱾